ᱟᱨ ᱚᱱᱛᱮ ᱨᱮ ᱢᱮᱰᱟᱢ ᱴᱟᱜ ᱦᱤᱡᱩᱜ ᱠᱟᱱᱟᱭ, ᱫᱚᱢᱮ ᱞᱟᱡᱟᱜ ᱠᱟᱱᱟᱭ ᱩᱱᱤ ᱫᱚ᱾ ᱪᱟᱱᱰᱤᱞ ᱵᱟᱯᱞᱟ ᱚᱲᱟᱜ ᱥᱮᱴᱮᱨ ᱦᱩᱭᱱᱟ᱾ ᱟᱨ ᱪᱚᱞᱚ ᱧᱮᱞ ᱟᱵᱚᱱ ᱱᱚᱰᱮ ᱵᱟᱯᱞᱟ ᱚᱲᱟᱜ ᱪᱮᱫ ᱞᱮᱠᱟ ᱠᱚ ᱥᱟᱡᱟᱣ ᱟᱠᱟᱜᱼᱟ᱾ ᱱᱚᱝᱠᱟ ᱢᱮᱱᱟᱜᱼᱟ᱾ ᱠᱚ ᱡᱚᱦᱟᱨ ᱜᱮ ᱟᱨ ᱢᱤᱫᱴᱮᱱ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱚᱲᱟᱜ ᱠᱷᱚᱱ᱾ ᱟᱨ ᱱᱤᱛᱚᱜ ᱞᱮ ᱪᱟᱞᱟᱜ ᱠᱟᱱᱟ ᱠᱟᱹᱴᱤᱡ ᱠᱟᱸᱰᱨᱟ ᱦᱟᱴ ᱥᱮᱱ᱾ ᱪᱚᱞᱚ ᱛᱚᱵᱮ, ᱱᱚᱛᱮ ᱨᱮᱰᱤᱭᱮᱱᱟ ᱠᱤᱱ ᱪᱷᱳᱴᱳ ᱛᱟᱹᱠᱤᱱ, ᱱᱩᱭ ᱨᱮᱰᱤᱭᱮᱱᱟᱭ ᱢᱮᱰᱟᱢ ᱴᱟᱜ, ᱟᱨ ᱱᱚᱛᱮ ᱟᱭᱩᱥ᱾ ᱦᱮᱞᱳ ᱮᱴᱩ᱾ ᱦᱟᱭ᱾ ᱟᱞᱮ ᱪᱷᱳᱴᱳ ᱫᱚ ᱪᱚᱯᱯᱚᱞ ᱦᱚᱨᱚᱜ ᱦᱚᱸ ᱵᱟᱭ ᱵᱟᱲᱟᱭᱟ, ᱦᱮᱸ ᱪᱷᱳᱴᱳ? ᱪᱚᱯᱯᱚᱞ ᱠᱚ ᱦᱚᱨᱚᱜᱮᱜᱼᱟ ᱞᱮ᱾ ᱟᱨ ᱱᱚᱜᱼᱚᱭ ᱟᱞᱮᱭᱟᱜ ᱜᱟᱹᱰᱤ, ᱱᱚᱣᱟ ᱜᱟᱹᱰᱤ ᱛᱮᱞᱮ ᱪᱟᱞᱟᱜᱼᱟ᱾ ᱜᱟᱹᱰᱤ ᱠᱚ ᱚᱰᱚᱝ ᱦᱩᱭᱱᱟ᱾ ᱟᱨ ᱛᱮᱦᱮᱧ ᱫᱚ ᱥᱤᱛᱩᱝ ᱵᱷᱟᱞᱤ ᱜᱮ ᱥᱤᱛᱩᱝ ᱠᱟᱜᱼᱟ, ᱵᱷᱟᱹᱞᱤ ᱧᱮᱞᱚᱜ ᱠᱟᱱᱟ ᱮᱠᱫᱚᱢ ᱠᱞᱤᱭᱟᱨ ᱠᱞᱤᱭᱟᱨ᱾ ᱜᱟᱹᱰᱤ ᱛᱟᱞᱮ, ᱨᱟᱹᱯᱩᱫ ᱨᱟᱹᱯᱩᱫ ᱜᱟᱹᱰᱤ ᱛᱟᱞᱮ᱾ ᱟᱨ ᱚᱱᱛᱮ ᱨᱮ ᱢᱮᱰᱟᱢ ᱴᱟᱜ ᱦᱤᱡᱩᱜ ᱠᱟᱱᱟᱭ, ᱫᱚᱢᱮ ᱞᱟᱡᱟᱜ ᱠᱟᱱᱟᱭ ᱩᱱᱤ ᱫᱚ᱾ ᱟᱨ ᱟᱞᱮ ᱴᱷᱮᱱᱟᱜ ᱱᱚᱰᱮᱱᱟᱜ ᱨᱳᱰ ᱠᱚᱠᱚ ᱵᱮᱱᱟᱣ ᱠᱮᱜᱼᱟ᱾ ᱯᱟᱹᱦᱤᱞ ᱫᱚᱢᱮ ᱠᱷᱟᱨᱟᱯ ᱛᱟᱦᱮᱸ ᱞᱮᱱᱟ, ᱱᱚᱰᱮ ᱰᱮᱞᱤ ᱡᱟᱢᱚᱜᱼᱟ, ᱛᱟᱣ ᱱᱮᱛᱟᱨ ᱦᱚᱸ ᱡᱟᱢᱚᱜ ᱜᱮᱭᱟ ᱡᱟᱢ ᱫᱚ᱾ ᱪᱚᱞᱚ ᱛᱚᱵᱮ ᱪᱟᱞᱟᱜ ᱟᱵᱚᱱ᱾ ᱴᱷᱤᱠ ᱜᱮᱭᱟ, ᱠᱟᱹᱴᱤᱡ ᱫᱷᱩᱞᱟ ᱛᱮᱦᱚᱸ ᱵᱟᱧᱪᱟᱜ ᱠᱟᱱ ᱛᱟᱦᱮᱸᱫ, ᱯᱟᱹᱦᱤᱞ ᱫᱚ ᱯᱩᱨᱟᱹ ᱫᱷᱩᱲᱤ ᱚᱴᱟᱝᱚᱜ ᱠᱟᱱ ᱛᱟᱦᱮᱸᱫ᱾ ᱵᱮᱱᱟᱣ ᱠᱮᱜᱼᱟ ᱠᱚ ᱵᱮᱥ ᱫᱷᱟᱨᱟ᱾ ᱫᱚ ᱦᱩᱭᱩᱜ ᱠᱟᱱᱟ ᱠᱟᱸᱰᱨᱟ ᱨᱳᱰ᱾ ᱱᱚᱜᱼᱚᱱᱛᱮ ᱦᱮᱡ ᱠᱟᱛᱮ ᱫᱚᱢᱮ ᱠᱚᱥᱴᱚ ᱵᱩᱡᱷᱟᱹᱜᱼᱟ, ᱴᱷᱤᱠ ᱟᱪᱷᱮ? ᱱᱚᱛᱮ ᱫᱚ ᱮᱠᱫᱚᱢ ᱫᱷᱩᱞᱟ ᱜᱮ ᱫᱚᱢᱮ ᱚᱴᱟᱝ ᱠᱟᱱᱟ, ᱫᱚᱢᱮ ᱫᱷᱩᱲᱤ ᱚᱴᱟᱝ ᱠᱟᱱᱟ᱾ ᱛᱤᱥ ᱪᱚᱝ ᱠᱚ ᱵᱮᱱᱟᱣᱟ ᱱᱚᱣᱟ ᱨᱳᱰ᱾ ᱟᱨ ᱱᱚᱣᱟ ᱫᱚ ᱠᱟᱱᱟ ᱠᱮᱱᱮᱞ, ᱱᱚᱣᱟ ᱫᱚ ᱥᱚᱵᱚᱨ ᱱᱟᱠᱷᱟ ᱜᱟᱰᱟ ᱠᱷᱚᱱ ᱦᱮᱡ ᱟᱠᱟᱱᱟ᱾ ᱛᱚ ᱥᱮᱴᱮᱨ ᱮᱱᱟᱞᱮ ᱠᱟᱸᱰᱨᱟ ᱵᱟᱡᱟᱨ᱾ ᱟᱨ ᱠᱟᱹᱴᱤᱡ ᱥᱟᱢᱟᱱ ᱠᱚᱞᱮ ᱦᱟᱛᱟᱣᱮᱫᱼᱟ᱾ ᱚᱱᱟ ᱫᱚ ᱠᱟᱱᱟ ᱠᱟᱸᱰᱨᱟ ᱵᱟᱥ ᱥᱴᱮᱱᱰ᱾ ᱟᱨ ᱦᱟᱱᱛᱮ ᱨᱮ ᱢᱮᱱᱟᱜᱼᱟ ᱦᱟᱴ ᱴᱟᱜ᱾ ᱛᱚ ᱦᱟᱴ ᱥᱮᱱ ᱵᱚ ᱪᱟᱞᱟᱜᱼᱟ, ᱥᱚᱵᱽᱡᱤ ᱠᱚ ᱦᱟᱛᱟᱣ ᱦᱩᱭᱩᱜᱼᱟ ᱠᱟᱹᱴᱤᱡ᱾ ᱦᱟᱴ ᱞᱮ ᱥᱮᱴᱮᱨ ᱮᱱᱟ, ᱠᱟᱸᱰᱨᱟ ᱦᱟᱴ᱾ ᱟᱨ ᱱᱚᱛᱮ ᱨᱮ ᱵᱟᱭᱤᱠ ᱛᱤᱸᱜᱩ ᱦᱩᱭ ᱠᱟᱱᱟ ᱦᱟᱴ ᱛᱟᱞᱟ ᱥᱮᱱ ᱨᱮᱜᱮ᱾ ᱟᱨ ᱪᱷᱳᱴᱩ ᱮᱠᱞᱟ ᱜᱮ ᱫᱟᱬᱟ ᱵᱟᱲᱟᱭ ᱠᱟᱱᱟᱭ ᱛᱟᱞᱮ, ᱧᱮᱞᱮ ᱯᱮ ᱦᱟᱹᱱᱤ᱾ ᱟᱡ ᱚᱠᱟᱨᱮ ᱪᱚᱝ ᱢᱮᱱᱟᱭᱟ᱾ ᱪᱷᱳᱴᱩ ᱚᱸᱰᱮ ᱮᱠᱞᱟ ᱜᱮ ᱫᱟᱬᱟᱱ ᱠᱟᱱᱟ ᱟᱨ ᱟᱡ ᱟᱭᱳ ᱫᱚ ᱱᱟᱜ ᱧᱮᱞ ᱵᱟᱭ ᱧᱮᱞᱚᱜ ᱠᱟᱱᱟ᱾ ᱟᱫᱚ ᱟᱭ ᱜᱤᱫᱽᱨᱟᱹ ᱴᱟᱜ ᱚᱠᱟ ᱪᱚᱝ ᱮ ᱪᱟᱞᱟᱜ ᱠᱟᱱᱟ, ᱪᱟᱞᱟᱜ ᱟᱭᱳ᱾ ᱧᱮᱞ ᱧᱟᱢ ᱠᱟᱫᱮᱭᱟᱭ ᱟᱭᱳ ᱠᱮ ᱯᱟᱞᱮᱱ᱾ ᱦᱮᱸ, ᱧᱟᱢ ᱠᱮᱫᱮᱭᱟ, ᱧᱟᱢ ᱠᱮᱫᱮᱭᱟ᱾ ᱟᱫᱚ ᱵᱷᱟᱭ ᱜᱤᱫᱽᱨᱟᱹᱴᱟ ᱵᱚᱫᱢᱟᱥ ᱜᱮᱭᱟᱭ ᱱᱤ, ᱪᱩᱯᱪᱟᱯ ᱛᱷᱤᱨ ᱵᱟᱭ ᱛᱟᱦᱮᱱᱟ᱾ ᱛᱟᱦᱞᱮ ᱥᱚᱵᱽᱡᱤ ᱠᱚᱞᱮ ᱦᱟᱛᱟᱣᱮᱫᱼᱟ᱾ ᱥᱚᱵᱽᱡᱤ ᱠᱚ ᱵᱚᱦᱩᱛ ᱢᱟᱦᱸᱜᱟ ᱜᱮᱭᱟ ᱱᱚᱣᱟ ᱠᱚᱨᱮ ᱦᱚᱸ᱾ ᱵᱤᱞᱟᱹᱛᱤ ᱞᱮ ᱦᱟᱛᱟᱣᱮᱫᱼᱟ ᱱᱚᱰᱮ᱾ ᱟᱞᱮ ᱪᱷᱳᱴᱩ ᱵᱤᱞᱟᱹᱛᱤ ᱧᱟᱢ ᱟᱠᱟᱫ, ᱢᱤᱫᱴᱟᱝ ᱪᱷᱳᱴᱩ ᱵᱤᱞᱟᱹᱛᱤ᱾ ᱦᱮᱸ ᱥᱮ ᱪᱷᱳᱴᱩ? ᱡᱚᱢᱟᱢ? ᱦᱮᱸ ᱛᱚ, ᱡᱚᱢ ᱢᱮ, ᱡᱚᱢ ᱢᱮ, ᱡᱚᱢ ᱢᱮ᱾ ᱟᱨ ᱱᱤᱛᱚᱜ ᱦᱮᱡ ᱮᱱᱟᱞᱮ ᱠᱟᱱᱰᱨᱟ ᱨᱮᱱᱟᱜ ᱯᱷᱮᱢᱟᱥ ᱪᱟᱣᱢᱤᱱ ᱫᱚᱠᱟᱱ᱾ ᱱᱚᱰᱮ ᱪᱟᱣᱢᱤᱱ ᱡᱚᱢ ᱦᱩᱭᱩᱜᱼᱟ᱾ ᱮ ᱪᱷᱳᱴᱩ, ᱟᱢ ᱪᱮᱫ ᱡᱚᱢᱟᱢ? ᱪᱮᱫ ᱡᱚᱢᱟᱢ? ᱪᱟᱣᱢᱤᱱ? ᱪᱟᱣᱢᱤᱱ ᱡᱚᱢᱟᱢ? ᱟᱨ ᱱᱩᱭ ᱟᱹᱜᱩᱭᱮᱫᱼᱟ ᱱᱤᱛᱚᱜ ᱪᱤᱠᱮᱱ ᱪᱟᱣᱢᱤᱱ᱾ ᱴᱷᱤᱠ ᱜᱮᱭᱟ, ᱡᱚᱢᱟᱵᱚᱱ ᱱᱤᱛᱚᱜ᱾ ᱟᱞᱮ ᱪᱷᱳᱴᱩ ᱛᱮᱦᱮᱧ ᱯᱩᱨᱟᱹᱭ ᱡᱚᱢᱮᱜᱼᱟ᱾ ᱮᱜᱽ ᱨᱳᱞ ᱯᱩᱨᱟᱹᱭ ᱡᱚᱢᱮᱜᱼᱟ, ᱮᱜᱽ ᱨᱳᱞ᱾ ᱠᱟᱱᱰᱨᱟ ᱵᱟᱡᱟᱨ ᱠᱷᱚᱱ ᱫᱚ ᱦᱮᱡ ᱦᱩᱭᱱᱟ ᱚᱲᱟᱜ᱾ ᱟᱨ ᱫᱚᱢᱮ ᱫᱷᱩᱲᱤ ᱠᱟᱱᱰᱨᱟ ᱚᱱᱟ ᱨᱳᱰ ᱴᱟᱜ ᱨᱮ᱾ ᱜᱳᱞ ᱪᱟᱠᱠᱟᱨ ᱠᱟᱱᱰᱨᱟ ᱨᱳᱰ ᱨᱮᱱᱟᱜ ᱩᱵ ᱠᱚᱛᱮᱧ ᱡᱟᱴᱟ ᱪᱟᱵᱟᱭᱮᱱ ᱛᱤᱧᱟ᱾ ᱢᱚᱱᱮ ᱠᱷᱟᱨᱟᱯ᱾ ᱟᱨ ᱱᱚᱜᱼᱚᱭ ᱦᱮᱡ ᱮᱱᱟ ᱰᱟᱢᱴᱟᱜ᱾ ᱟᱞᱮ ᱪᱷᱳᱴᱩ ᱫᱚ ᱡᱟᱹᱯᱤᱫ ᱠᱮᱜᱼᱟᱭ ᱜᱟᱹᱰᱤ ᱨᱮ, ᱩᱱᱤ ᱫᱚ ᱫᱮᱡ ᱞᱮᱠᱷᱟᱱ ᱜᱮ ᱡᱟᱹᱯᱤᱫᱟᱭ᱾ ᱟᱨ ᱢᱟᱴᱚᱱ ᱞᱮ ᱵᱮᱱᱟᱣᱮᱫᱼᱟ ᱛᱮᱦᱮᱧ ᱫᱚ, ᱢᱟᱴᱚᱱ ᱞᱤᱧ ᱟᱹᱜᱩ ᱟᱠᱟᱫᱼᱟ᱾ ᱛᱚ ᱛᱮᱦᱮᱧ ᱫᱚ ᱢᱟᱴᱚᱱ ᱵᱚ ᱵᱮᱱᱟᱣᱟ᱾ ᱪᱚᱞᱚ᱾ ᱟᱨ ᱱᱤᱛᱚᱜ ᱫᱚ ᱥᱟᱯᱲᱟᱣ ᱨᱮᱰᱤ ᱦᱩᱭ ᱠᱟᱱᱟ᱾ ᱱᱤᱛᱚᱜ ᱫᱚ ᱪᱟᱞᱟᱜ ᱦᱩᱭᱩᱜ ᱠᱟᱱᱟ ᱪᱟᱱᱰᱤᱞ ᱵᱟᱡᱟᱨ ᱵᱷᱚᱡᱽ ᱡᱚᱢ᱾ ᱟᱨ ᱚᱲᱟᱜ ᱨᱮ ᱞᱟᱭᱤᱱ ᱦᱚᱸ ᱪᱟᱞᱟᱣ ᱟᱠᱟᱱᱟ, ᱚᱱᱠᱟ ᱨᱮᱰᱤ ᱦᱩᱭ ᱠᱟᱱᱟ᱾ ᱪᱚᱞᱚ ᱛᱚᱵᱮ ᱪᱟᱱᱰᱤᱞ ᱵᱟᱡᱟᱨ ᱨᱮ ᱵᱷᱚᱡᱽ ᱡᱚᱢ ᱨᱮᱵᱚᱱ ᱧᱟᱯᱟᱢᱟ᱾ ᱪᱟᱱᱰᱤᱞ ᱵᱟᱯᱞᱟ ᱚᱲᱟᱜ ᱥᱮᱴᱮᱨ ᱦᱩᱭᱱᱟ᱾ ᱟᱨ ᱪᱚᱞᱚ ᱧᱮᱞ ᱟᱵᱚᱱ ᱱᱚᱰᱮ ᱵᱟᱯᱞᱟ ᱚᱲᱟᱜ ᱪᱮᱫ ᱞᱮᱠᱟ ᱠᱚ ᱥᱟᱡᱟᱣ ᱟᱠᱟᱜᱼᱟ᱾ ᱱᱚᱝᱠᱟ ᱢᱮᱱᱟᱜᱼᱟ, ᱮᱱᱴᱨᱤ ᱜᱮᱴ ᱴᱟᱜ ᱱᱚᱰᱮ ᱢᱮᱱᱟᱜᱼᱟ᱾ ᱪᱚᱞᱚ ᱵᱷᱤᱛᱤᱨ ᱥᱮᱱ ᱵᱚ ᱪᱟᱞᱟᱜᱼᱟ᱾ ᱛᱮᱦᱮᱧ ᱯᱩᱨᱟᱹ ᱟᱭᱤᱥᱠᱨᱤᱢ ᱡᱚᱢ ᱦᱩᱭᱩᱜᱼᱟ᱾ ᱵᱷᱟᱞᱤ ᱵᱩᱡᱷᱟᱹᱜ ᱠᱟᱱᱟ ᱞᱮᱠᱤᱱ ᱴᱷᱟᱱᱰᱟ ᱨᱮ ᱟᱭᱤᱥᱠᱨᱤᱢ᱾ ᱜᱩᱯᱪᱩᱯ ᱠᱚ ᱢᱮᱱᱟᱜᱼᱟ, ᱜᱩᱯᱪᱩᱯ ᱫᱚ ᱵᱟᱵᱚ ᱡᱚᱢᱟ, ᱟᱭᱤᱥᱠᱨᱤᱢ ᱵᱚ ᱡᱚᱢᱟ᱾ ᱵᱟᱯᱞᱟ ᱚᱲᱟᱜ ᱠᱷᱚᱱ ᱫᱚ ᱦᱮᱡ ᱦᱩᱭᱱᱟ᱾ ᱵᱟᱯᱞᱟ ᱚᱲᱟᱜ ᱨᱮᱫᱚ ᱵᱷᱚᱡᱽ ᱵᱟᱝ ᱡᱚᱢ ᱦᱩᱭ ᱞᱮᱱᱟ, ᱫᱚᱢᱮ ᱵᱷᱤᱲ ᱛᱟᱦᱮᱸ ᱞᱮᱱᱟ᱾ ᱟᱭᱤᱥᱠᱨᱤᱢ ᱠᱚ ᱠᱟᱹᱴᱤᱡ ᱤᱧ ᱡᱚᱢ ᱠᱮᱫ ᱟᱨᱤᱧ ᱦᱮᱡ ᱮᱱᱟ᱾ ᱩᱱᱟᱹᱜ ᱴᱷᱮᱞᱟ ᱴᱷᱮᱞᱤ ᱨᱮ ᱡᱚᱢ ᱵᱟᱭ ᱦᱩᱭ ᱞᱮᱱᱟ᱾ ᱱᱤᱛᱚᱜ ᱚᱲᱟᱜ ᱨᱮ ᱦᱚᱸ ᱛᱮᱦᱮᱧ ᱫᱚ ᱚᱲᱟᱜ ᱨᱮᱦᱚᱸ ᱛᱮᱦᱮᱧ ᱫᱚ ᱡᱤᱞ ᱟᱹᱜᱩ ᱦᱩᱭ ᱠᱟᱱᱟ, ᱠᱷᱟᱹᱥᱤ ᱡᱤᱞ ᱠᱟᱱᱰᱨᱟ ᱦᱟᱴ ᱠᱷᱚᱱ᱾ ᱛᱚ ᱚᱱᱟᱜᱮ ᱡᱚᱢ ᱦᱩᱭᱩᱜᱼᱟ᱾ ᱪᱚᱞᱚ ᱛᱚᱵᱮ ᱡᱚᱢᱟᱵᱚᱱ᱾ ᱟᱨ ᱛᱮᱦᱮᱧ ᱫᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱜᱟᱯᱟ ᱱᱟᱜ ᱵᱚᱱ ᱧᱟᱯᱟᱢᱟ᱾ ᱱᱚᱣᱟ ᱵᱷᱤᱰᱤᱭᱳ ᱡᱚᱲᱟ ᱛᱟᱦᱮᱱ ᱢᱟ᱾ The next day. ᱛᱮᱦᱮᱧ ᱫᱚ ᱫᱚᱥᱟᱨ ᱢᱟᱦᱟ ᱫᱤᱱ ᱠᱟᱱᱟ ᱟᱨ ᱛᱮᱦᱮᱧ ᱫᱚ ᱦᱮᱡ ᱦᱩᱭ ᱠᱟᱱᱟ ᱞᱟᱭᱤᱯᱷ ᱞᱟᱭᱤᱱ ᱦᱚᱥᱯᱤᱴᱟᱞ᱾ ᱢᱟᱱᱮ ᱢᱟᱹᱞᱤᱠ ᱴᱟᱜ ᱠᱟᱹᱴᱤᱡ ᱵᱮᱥ ᱵᱟᱭ ᱵᱩᱡᱷᱟᱹᱣᱮᱫ ᱛᱤᱧᱟᱹ, ᱵᱞᱟᱰ ᱯᱨᱮᱥᱟᱨ ᱠᱚ ᱠᱟᱹᱴᱤᱡ ᱦᱟᱭ ᱟᱠᱟᱱ ᱛᱟᱭᱟ ᱟᱨ ᱛᱤ ᱠᱚ ᱦᱟᱹᱥᱩᱭᱮ ᱠᱟᱱᱟ ᱠᱟᱹᱴᱤᱡ᱾ ᱛᱚ ᱚᱱᱟ ᱞᱟᱹᱜᱤᱫ ᱞᱤᱧ ᱦᱮᱡ ᱟᱠᱟᱱᱟ᱾ ᱞᱟᱭᱤᱯᱷ ᱞᱟᱭᱤᱱ ᱫᱚ ᱢᱮᱱᱟᱜᱼᱟ MGM, ᱯᱩᱨᱟᱱᱟ MGM ᱵᱟᱜᱟᱞ ᱨᱮ᱾ ᱱᱤᱛᱚᱜ ᱢᱟ MGM ᱴᱟᱜ ᱥᱤᱯᱷᱴ ᱠᱟᱫᱟ ᱠᱚ ᱰᱤᱢᱱᱟ ᱨᱮ᱾ ᱴᱟᱴᱟ MGM ᱢᱟᱱᱮ ᱥᱚᱨᱠᱟᱨᱤ ᱦᱚᱥᱯᱤᱴᱟᱞ ᱛᱟᱦᱮᱸ ᱞᱮᱱᱟ, ᱚᱱᱟ ᱵᱟᱜᱟᱞ ᱨᱮᱜᱮ ᱢᱤᱫᱴᱟᱝ ᱢᱮᱱᱟᱜᱼᱟ ᱞᱟᱭᱤᱯᱷ ᱞᱟᱭᱤᱱ, ᱯᱨᱟᱭᱵᱷᱮᱴ ᱦᱚᱥᱯᱤᱴᱟᱞ ᱠᱟᱱᱟ᱾ ᱛᱚ ᱱᱚᱰᱮ ᱦᱮᱡ ᱦᱩᱭ ᱠᱟᱱᱟ ᱟᱨ ᱛᱤᱨ ᱱᱟᱜ ᱞᱤᱧ ᱪᱟᱞᱟᱜ ᱠᱟᱱᱟ᱾ ᱛᱮᱦᱮᱧ ᱟᱞᱮ ᱟᱛᱳ ᱨᱮ ᱠᱮᱢᱯ ᱦᱚᱸ ᱞᱟᱜᱟᱣ ᱠᱟᱱᱟ, ᱢᱟᱱᱮ ᱟᱞᱮ ᱯᱚᱧᱪᱟᱭᱮᱛ ᱨᱮ, ᱨᱩᱫᱤᱭᱟ ᱯᱚᱧᱪᱟᱭᱮᱛ᱾ ᱪᱟᱞᱟᱜ ᱦᱩᱭᱩᱜᱼᱟ ᱚᱸᱰᱮ, ᱠᱟᱹᱴᱤᱡ ᱮᱯᱞᱟᱭ ᱠᱟᱜ ᱦᱩᱭᱩᱜᱼᱟ ᱨᱟᱥᱚᱱ ᱠᱟᱨᱰ ᱠᱚ, ᱜᱤᱫᱽᱨᱟᱹ ᱟᱫᱷᱟᱨ ᱠᱟᱨᱰ ᱠᱚ᱾ ᱛᱚ ᱴᱷᱤᱠ ᱜᱮᱭᱟ, ᱪᱚᱞᱚ ᱛᱚᱵᱮ ᱪᱟᱞᱟᱜ ᱟᱵᱚᱱ ᱟᱨ ᱠᱮᱢᱯ ᱨᱮᱵᱚᱱ ᱧᱟᱯᱟᱢᱟ ᱱᱟᱦᱟᱜ᱾ ᱥᱮᱴᱮᱨ ᱱᱟᱞᱮ ᱠᱮᱢᱯ ᱨᱮ, ᱯᱩᱨᱟᱹ ᱵᱷᱤᱲ ᱜᱮᱭᱟ, ᱥᱚᱠᱛᱚ ᱵᱷᱤᱲ᱾ ᱧᱮᱞ ᱮᱫᱟ ᱞᱮ ᱱᱟᱦᱟᱜ ᱟᱞᱮ ᱠᱟᱹᱢᱤ ᱛᱟᱞᱮ ᱵᱮᱱᱟᱜ ᱠᱟᱱᱟ ᱥᱮ ᱵᱟᱝ᱾ ᱪᱟᱞᱟᱜ ᱦᱩᱭᱩᱜᱼᱟ ᱵᱷᱤᱛᱤᱨ ᱥᱮᱱ ᱱᱤᱛᱚᱜ᱾ ᱠᱟᱹᱢᱤ ᱫᱚ ᱛᱟᱞᱮ ᱵᱟᱭ ᱦᱩᱭ ᱞᱮᱱᱟ, ᱞᱟᱥᱴ ᱴᱟᱭᱤᱢ ᱨᱮᱞᱮ ᱦᱮᱡ ᱮᱱᱟ᱾ ᱛᱚ ᱵᱞᱚᱠ ᱨᱮᱜᱮ ᱪᱟᱞᱟᱣ ᱠᱟᱛᱮ ᱱᱟᱦᱟᱜ ᱠᱟᱹᱢᱤ ᱦᱩᱭᱩᱜᱼᱟ, ᱚᱸᱰᱮ ᱫᱚ ᱵᱟᱭ ᱦᱩᱭ ᱞᱮᱱᱟ᱾ ᱱᱚᱝᱠᱟ ᱯᱚᱧᱪᱟᱭᱮᱛ ᱵᱷᱚᱵᱚᱱ ᱪᱮᱛᱟᱱ ᱠᱷᱚᱱ ᱱᱚᱝᱠᱟ ᱧᱮᱞᱚᱜ ᱠᱟᱱᱟ᱾ ᱜᱟᱹᱰᱤ ᱫᱚᱞᱮ ᱫᱚᱦᱚ ᱠᱟᱜᱼᱟ ᱞᱮ ᱦᱟᱱᱮ ᱦᱟᱸᱰᱮ ᱟᱞᱮ ᱜᱟᱹᱰᱤ᱾ ᱟᱨ ᱚᱱᱮ ᱚᱸᱰᱮ ᱫᱚᱢᱮ ᱵᱷᱤᱲ ᱢᱮᱱᱟᱜᱼᱟ, ᱚᱸᱰᱮ ᱪᱮᱫ ᱠᱚᱪᱚᱝ ᱠᱚ ᱯᱮᱨᱮᱡᱮᱜᱼᱟ᱾ ᱪᱟᱞᱟᱜ ᱦᱩᱭᱩᱜᱼᱟ ᱱᱤᱛᱚᱜ ᱫᱚ ᱚᱲᱟᱜ ᱥᱮᱱ᱾ ᱡᱚᱢᱟᱜ ᱠᱚᱞᱮ ᱦᱟᱛᱟᱣ ᱠᱮᱜᱼᱟ᱾ ᱟᱞᱮ ᱪᱷᱟᱹᱴᱩ ᱦᱟᱛᱟᱣ ᱠᱮᱜᱼᱟ ᱱᱚᱰᱮ ᱵᱟᱫᱟᱢ ᱟᱨ ᱜᱩᱲ ᱜᱟᱹᱴᱷᱤᱭᱟ᱾ ᱪᱮᱫ ᱡᱚᱢᱟᱢ ᱪᱷᱟᱹᱴᱩ? ᱦᱮᱸ ᱪᱷᱟᱹᱴᱩ, ᱪᱮᱫ ᱡᱚᱢᱟᱢ? ᱠᱩᱞᱯᱤ ᱡᱚᱢᱟᱭ ᱢᱮᱱᱮᱫᱼᱟ᱾ ᱪᱚᱞᱚ᱾ ᱱᱤᱛᱚᱜ ᱫᱚ ᱚᱲᱟᱜ ᱞᱮ ᱥᱮᱴᱮᱨ ᱮᱱᱟ ᱟᱨ ᱱᱤᱛᱚᱜ ᱫᱚ ᱤᱧ ᱵᱚᱞ ᱠᱷᱮᱞ ᱤᱧ ᱪᱟᱞᱟᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ᱾